ᱭᱟ, ᱩᱱᱤ ᱫᱚ ᱨᱤᱱᱴᱤ ᱥᱮ ᱚᱠᱚᱭ? ᱭᱟ, ᱨᱤᱱᱴᱤ ᱞᱮᱠᱟ ᱜᱤᱧ ᱧᱮᱞᱮ ᱠᱟᱱ ᱫᱚ᱾ ᱨᱤᱱᱴᱤ ᱜᱮ, ᱯᱩᱨᱟᱹ ᱨᱤᱱᱴᱤ ᱜᱮ᱾ ᱨᱤᱱᱴᱤ ᱜᱮ ᱦᱤᱡᱩᱜ ᱠᱟᱱᱟᱭ ᱚᱱᱟ ᱵᱟᱹᱫᱽ ᱟᱲᱮ ᱥᱮᱱ ᱛᱮᱫᱚ᱾ ᱛᱮᱦᱮᱧ ᱫᱚ ᱤᱧᱟᱜ ᱢᱚᱱᱮ ᱨᱮᱱᱟᱜ ᱠᱟᱛᱷᱟ ᱯᱩᱨᱟᱹᱧ ᱞᱟᱹᱭ ᱥᱚᱫᱚᱨ ᱩᱛᱟᱹᱨᱟᱭᱟ᱾ ᱦᱟᱭ ᱨᱮ ᱨᱤᱱᱴᱤ, ᱟᱢ ᱵᱮᱜᱚᱨ ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱟᱢ ᱫᱚ ᱟᱹᱰᱤ ᱫᱤᱱ ᱠᱷᱚᱱᱤᱧ ᱠᱩᱥᱤᱭᱟᱢ ᱠᱟᱱᱟ, ᱟᱹᱰᱤ ᱫᱤᱱ ᱠᱷᱚᱱᱤᱧ ᱫᱩᱞᱟᱹᱲᱟᱢ ᱠᱟᱱᱟ, ᱢᱟᱱᱮ ᱵᱮᱠᱮᱞ ᱵᱮᱠᱮᱞ ᱠᱷᱚᱡ, ᱜᱤᱫᱽᱨᱟᱹ ᱠᱷᱚᱱ, ᱢᱮᱱᱠᱷᱟᱱ ᱵᱟᱹᱧ ᱞᱟᱹᱭ ᱫᱟᱲᱮᱭᱟᱢ ᱠᱟᱱᱟ᱾ ᱛᱮᱦᱮᱧ ᱫᱚᱧ ᱞᱟᱹᱭ ᱩᱛᱟᱹᱨᱟᱢ ᱜᱮᱭᱟ᱾ ᱥᱮᱴᱮᱨ ᱛᱮᱱ ᱥᱮᱴᱮᱨᱚᱜ ᱢᱮ ᱱᱚᱰᱮ, ᱟᱢᱟᱜ ᱦᱚᱨᱤᱧ ᱡᱟᱸᱜᱮ ᱫᱟᱨᱟᱢᱚᱜᱼᱟ᱾ ᱛᱟᱺᱜᱤ ᱠᱟᱜ ᱢᱤᱭᱟᱹᱧ ᱟᱢ ᱜᱮ ᱨᱤᱱᱴᱤ, ᱞᱚᱜᱚᱱ ᱧᱚᱜ ᱦᱤᱡᱩᱜ ᱢᱮ ᱟᱨ ᱤᱧᱟᱜ ᱢᱚᱱᱮ ᱨᱮᱱᱟᱜ ᱠᱟᱛᱷᱟ ᱟᱸᱡᱚᱢ ᱢᱮ᱾ ᱛᱮᱦᱮᱧ ᱫᱚᱧ ᱞᱟᱹᱭ ᱩᱛᱟᱹᱨᱟᱭ ᱜᱮᱭᱟ᱾ ᱛᱷᱟᱯᱟ ᱠᱷᱟᱱᱮ ᱛᱷᱟᱯᱟᱭᱤᱧᱟᱭ, ᱵᱟᱹᱧ ᱵᱚᱛᱚᱨᱚᱜᱼᱟ᱾ ᱡᱟᱦᱟᱸ ᱠᱟᱱ ᱜᱮ, ᱛᱤᱱᱟᱹᱜ ᱫᱤᱱ ᱭᱟᱢ ᱩᱠᱩᱭᱟ ᱱᱚᱣᱟ ᱢᱚᱱᱮ ᱨᱮᱱᱟᱜ ᱠᱟᱛᱷᱟ ᱫᱚ? ᱞᱟᱹᱭ ᱩᱛᱟᱹᱨᱟᱢ ᱜᱤᱭᱟᱹᱧ ᱨᱤᱱᱴᱤ ᱛᱮᱦᱮᱧ ᱫᱚ, I love you Rinti, ᱟᱢ ᱵᱮᱜᱚᱨ ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱦᱟᱯᱮ ᱱᱚᱰᱮ ᱜᱤᱧ, ᱱᱚᱝᱠᱟ ᱜᱤᱧ ᱡᱟᱯᱟᱜ ᱠᱚᱜᱼᱟ ᱥᱮᱧ ᱫᱩᱲᱩᱵᱼᱟ? ᱵᱟᱝ ᱤᱧ ᱫᱩᱲᱩᱵ ᱠᱚᱜᱼᱟ᱾ ᱮ ᱨᱤᱱᱴᱤ, ᱮ ᱨᱤᱱᱴᱤ᱾ ᱦᱮᱸ? ᱮ ᱨᱤᱱᱴᱤ᱾ ᱪᱮᱫ? ᱢᱤᱫᱴᱮᱱ ᱠᱟᱛᱷᱟ ᱟᱸᱡᱚᱢ ᱢᱮᱥᱮ᱾ ᱪᱮᱫ ᱠᱟᱛᱷᱟ? ᱱᱚᱰᱮ ᱪᱮᱫᱟᱜ ᱤᱧ ᱱᱚᱰᱮᱧ ᱛᱤᱸᱜᱩ ᱟᱠᱟᱱᱟ, ᱢᱟᱥᱮ ᱞᱟᱹᱭ ᱢᱮ᱾ ᱤᱧ ᱫᱚ ᱪᱤᱠᱟᱹᱧ ᱵᱟᱲᱟᱭᱟ? ᱦᱮᱸ? ᱟᱢᱟᱜ ᱠᱚᱞᱮᱡᱽ ᱪᱟᱞᱟᱜ ᱠᱟᱛᱷᱟ, ᱱᱚᱰᱮ ᱫᱚ ᱪᱮᱫ ᱮᱢ ᱪᱤᱠᱟᱹᱭᱟ? ᱠᱚᱞᱮᱡᱽ ᱪᱟᱞᱟᱜ ᱠᱟᱛᱷᱟ ᱫᱚ ᱥᱩᱴ ᱵᱩᱴᱤᱧ ᱦᱚᱨᱚᱜ ᱠᱟᱜᱼᱟ, ᱵᱟᱢ ᱧᱮᱞ ᱴᱷᱤᱠᱟᱹᱧ ᱠᱟᱱᱟ? ᱠᱚᱞᱮᱡᱽ ᱜᱮ ᱚᱱᱮ ᱜᱤᱧ ᱚᱰᱚᱠ ᱜᱚᱫ ᱞᱮᱱᱟ, ᱨᱮᱰᱤ ᱠᱟᱛᱮ, ᱢᱟᱱᱮ ᱥᱟᱯᱲᱟᱣ ᱠᱟᱛᱮ, ᱥᱟᱸᱜᱮ ᱥᱟᱝ ᱢᱤᱫᱴᱟᱝ ᱠᱟᱛᱷᱟᱧ ᱩᱭᱦᱟᱹᱨ ᱠᱮᱫ ᱛᱮ ᱱᱚᱰᱮ ᱦᱮᱡ ᱠᱟᱛᱮ ᱯᱩᱨᱟᱹ ᱱᱚᱰᱮ ᱴᱮᱸᱰᱟᱨ ᱠᱟᱛᱮ ᱤᱧ ᱢᱤᱫ ᱦᱚᱲᱤᱧ ᱛᱟᱺᱜᱤ ᱜᱚᱫ ᱠᱮᱫᱮᱭᱟ᱾ ᱟᱪᱪᱷᱟ, ᱚᱠᱚᱭ ᱦᱚᱲ? ᱚᱠᱚᱭ ᱦᱚᱲ, ᱢᱟᱱᱮ ᱚᱱᱮ ᱚᱱᱠᱟ, ᱢᱟᱱᱮ ᱵᱟᱲᱟᱭ ᱠᱟᱛᱮ ᱠᱩᱞᱤ ᱠᱷᱟᱱ ᱜᱮ ᱤᱧ ᱢᱟ ᱮᱴᱠᱮᱴᱚᱬᱮ ᱜᱤᱧ ᱵᱩᱡᱟ᱾ ᱟᱨᱮ, ᱤᱧ ᱫᱚ ᱪᱤᱠᱟᱹᱧ ᱵᱟᱲᱟᱭᱟ? ᱟᱢ ᱫᱚ ᱚᱠᱚᱭᱮᱢ ᱛᱟᱺᱜᱤ ᱠᱟᱫᱮᱭᱟ? ᱟᱢ ᱜᱤᱧ ᱛᱟᱺᱜᱤ ᱠᱟᱜ ᱢᱮᱭᱟ ᱥᱮ᱾ ᱤᱧ? ᱛᱚᱵᱮ? ᱤᱧ ᱢᱟ ᱛᱚ ᱵᱟᱢ ᱞᱟᱹᱭ ᱠᱮᱫ ᱡᱮ ᱵᱟᱹᱧ ᱞᱟᱹᱭ ᱠᱟᱜ ᱢᱮᱭᱟ, ᱢᱮᱱᱠᱷᱟᱱ ᱤᱧ ᱛᱟᱺᱜᱤ ᱠᱟᱜ ᱢᱮᱭᱟ᱾ ᱟᱪᱪᱷᱟ ᱨᱤᱱᱴᱤ, ᱚᱠᱟ ᱥᱮᱱ ᱮᱢ ᱥᱮᱱᱚᱜ ᱠᱟᱱᱟ? ᱚᱱᱟ ᱫᱚᱠᱟᱱ ᱥᱮᱱᱤᱧ ᱪᱟᱞᱟᱜ ᱫᱚᱠᱟᱱ ᱥᱮᱱ? ᱦᱳᱭ᱾ ᱟᱨ ᱫᱚᱠᱟᱱ ᱥᱮᱱ ᱪᱟᱞᱟᱣ ᱠᱷᱟᱱ ᱪᱟᱞᱟᱜ ᱢᱮ, ᱢᱤᱫ ᱰᱚᱸᱰᱮᱠ ᱛᱤᱸᱜᱩᱱ ᱢᱮ, ᱢᱤᱫ ᱰᱚᱸᱰᱮᱠ ᱤᱧᱟᱹᱜ ᱠᱟᱛᱷᱟ ᱟᱸᱡᱚᱢ ᱛᱟᱨᱟᱭ ᱢᱮ᱾ ᱪᱮᱫ ᱠᱟᱛᱷᱟ? ᱦᱮᱸ? ᱪᱮᱫ ᱠᱟᱛᱷᱟ? ᱞᱟᱹᱭ ᱩᱛᱟᱹᱨᱟᱢ ᱜᱤᱭᱟᱹᱧ ᱨᱤᱱᱴᱤ᱾ ᱞᱟᱹᱭ ᱢᱮ᱾ ᱦᱮᱸ? ᱞᱟᱹᱭ ᱢᱮ᱾ ᱟᱞᱚᱢ ᱟᱹᱲᱤᱥᱚᱜᱼᱟ, ᱟᱞᱚᱢ ᱠᱟᱹᱦᱤᱥᱚᱜᱼᱟ, ᱟᱞᱚᱢ ᱨᱟᱜᱟ, ᱟᱞᱚᱢ ᱨᱟᱹᱜᱤᱜᱼᱟ᱾ ᱵᱟᱝ ᱜᱮ, ᱞᱟᱹᱭ ᱢᱮ᱾ ᱦᱩᱭᱱᱟ? ᱛᱚ᱾ ᱟᱪᱪᱷᱟ, ᱟᱢ ᱩᱭᱦᱟᱹᱨ ᱢᱮᱥᱮ, ᱜᱤᱫᱽᱨᱟᱹ ᱡᱚᱠᱷᱟ, ᱵᱮᱠᱟᱞ ᱵᱮᱠᱟᱞ ᱡᱚᱠᱷᱟ ᱥᱠᱩᱞ ᱢᱤᱫ ᱛᱮᱞᱟᱝ ᱪᱟᱞᱟᱣ ᱥᱮ, ᱚᱝᱜᱚᱱᱵᱟᱲᱤ, ᱚᱝᱜᱚᱱᱵᱟᱲᱤ᱾ ᱦᱳᱭ᱾ ᱩᱱ ᱡᱚᱠᱷᱟ ᱢᱟ ᱚᱸᱰᱟ ᱢᱟ ᱩᱱ ᱡᱚᱠᱷᱟ ᱢᱟ ᱵᱟᱠᱚ ᱮᱢᱚᱜ ᱛᱟᱦᱮᱸᱫ, ᱤᱭᱟᱹ ᱠᱚ ᱮᱢᱚᱜ ᱛᱟᱦᱮᱸᱫ, ᱵᱩᱞᱠᱚᱨ ᱠᱚ ᱮᱢᱚᱜ ᱛᱟᱦᱮᱸᱫ, ᱢᱚᱠᱟ ᱜᱩᱰᱤ᱾ ᱵᱩᱡᱷᱟᱹᱣ? ᱟᱨ ᱥᱠᱩᱞ, ᱢᱟᱨᱟᱝ ᱥᱠᱩᱞ ᱨᱮᱦᱚᱸ ᱢᱤᱫ ᱛᱮᱞᱟᱝ ᱪᱟᱞᱟᱣ ᱠᱟᱱᱟ᱾ ᱦᱳᱭ ᱛᱚ᱾ ᱤᱱᱟᱹ ᱯᱚᱨᱮ ᱦᱟᱱᱮ ᱡᱮ ᱞᱟᱝ ᱵᱷᱩᱨᱛᱤᱭᱮᱱ ᱫᱚ, ᱟᱢ ᱮᱴᱟᱜ ᱥᱠᱩᱞ ᱨᱮ, ᱤᱧ ᱮᱴᱟᱜ ᱥᱠᱩᱞ ᱨᱮ᱾ ᱤᱱᱟᱹ ᱯᱚᱨᱮ ᱪᱷᱩᱴᱤ ᱨᱮ ᱚᱲᱟᱜ ᱞᱟᱝ ᱦᱤᱡᱩᱜ ᱛᱟᱦᱮᱸᱫ ᱫᱚ, ᱦᱟᱹᱠᱩ ᱥᱟᱵ ᱢᱤᱫ ᱛᱮᱞᱟᱝ ᱪᱟᱞᱟᱜ ᱛᱟᱦᱮᱸᱫ᱾ ᱦᱮᱸ᱾ ᱯᱮᱲᱟ ᱠᱩᱢᱵᱽᱲᱩ ᱢᱤᱫ ᱛᱮᱞᱟᱝ ᱪᱟᱞᱟᱣ ᱠᱟᱱᱟ᱾ ᱦᱳᱭ᱾ ᱦᱮᱸ? ᱚᱱᱮ ᱡᱮ ᱢᱤᱫ ᱛᱮ ᱡᱮ ᱦᱟᱱᱛᱮ ᱱᱟᱛᱮ ᱞᱟᱝ ᱪᱟᱞᱟᱣᱮᱱ ᱫᱚ, ᱤᱱᱟᱹ ᱵᱷᱤᱛᱤᱨ ᱨᱮᱜᱮ ᱤᱧᱟᱹᱜ ᱢᱚᱱᱮ ᱨᱮ, ᱢᱟᱱᱮ, ᱫᱷᱩᱠᱩᱨ ᱯᱩᱠᱩᱨ ᱮᱱᱟ ᱤᱧᱟᱹᱜ ᱢᱚᱱᱮ᱾ ᱪᱤᱠᱟᱹᱛᱮ? ᱟᱢᱟᱜ ᱠᱟᱛᱷᱟ ᱥᱟᱨᱟ ᱜᱷᱟᱹᱲᱤᱡ ᱤᱧ ᱩᱭᱦᱟᱹᱨ ᱠᱮᱫ ᱢᱮᱭᱟ, ᱢᱩᱪᱟᱹᱫ ᱨᱮ ᱟᱢ ᱱᱩᱱᱟᱹᱜ ᱫᱚᱢᱤᱧ ᱠᱩᱥᱤᱭᱟᱜ ᱢᱮᱭᱟ, ᱠᱩᱥᱤᱭᱟᱜ ᱢᱮᱭᱟᱹᱧ ᱡᱮ, ᱟᱫᱚ ᱛᱮᱦᱮᱧ ᱫᱷᱟᱹᱵᱤᱡ ᱤᱧ ᱠᱩᱥᱤᱭᱟᱢ ᱠᱟᱱᱟ, ᱵᱟᱹᱧ ᱦᱤᱲᱤᱧ ᱫᱟᱲᱮᱭᱟᱢ ᱠᱟᱱᱟ᱾ ᱚᱱᱟ ᱢᱚᱱᱮ ᱨᱮᱱᱟᱜ ᱠᱟᱛᱷᱟ ᱜᱮ ᱞᱟᱹᱭ ᱥᱚᱫᱚᱨ ᱵᱟᱠᱷᱨᱟ ᱱᱚᱰᱮᱧ ᱛᱤᱸᱜᱩ ᱟᱠᱟᱱᱟ᱾ ᱟᱨᱤᱧ ᱞᱟᱹᱭ ᱩᱛᱟᱹᱨᱟᱫ ᱢᱮᱜᱮ, ᱟᱢ ᱪᱮᱫ ᱮᱢ ᱞᱟᱹᱭᱮᱜᱼᱟ ᱞᱟᱹᱭ ᱢᱮ, ᱟᱢ ᱵᱮᱜᱚᱨ ᱤᱧ ᱫᱚ ᱵᱟᱹᱧ ᱛᱟᱦᱮᱸ ᱫᱟᱲᱮᱭᱟᱜᱼᱟ, ᱟᱢ ᱫᱚᱧ ᱵᱟᱯᱞᱟ ᱩᱛᱟᱹᱨᱚᱜ ᱜᱮᱭᱟ, ᱤᱧᱤᱧ ᱵᱟᱹᱦᱩ ᱥᱟᱹᱨᱤ ᱢᱮᱭᱟ᱾ ᱪᱮᱫ ᱮᱢ ᱞᱟᱹᱭᱟ? ᱱᱚᱣᱟ ᱫᱚ ᱪᱮᱫ ᱮᱢ ᱞᱟᱹᱭᱮᱜᱼᱟ? ᱟᱞᱟᱝ ᱫᱚ ᱟᱹᱛᱩ ᱨᱮᱱ ᱠᱟᱱᱟ ᱞᱟᱝ᱾ ᱟᱹᱛᱩ ᱨᱮᱱ ᱠᱟᱱᱟ ᱞᱟᱝ, ᱢᱤᱫ ᱛᱮᱞᱟᱝ ᱪᱟᱞᱟᱜ ᱛᱟᱦᱮᱸᱫ, ᱟᱢ ᱤᱧ ᱪᱮᱛᱟᱱ ᱨᱮ ᱜᱚᱨᱚᱡᱽ ᱵᱟᱹᱱᱩᱜ ᱛᱟᱢ? ᱜᱚᱨᱚᱡᱽ ᱢᱟ ᱢᱮᱱᱟᱜ ᱜᱮᱛᱤᱧᱟ, ᱢᱮᱱᱠᱷᱟᱱ ᱞᱟᱹᱭ ᱢᱮ᱾ ᱢᱮᱱᱠᱷᱟᱱ ᱫᱚ ᱟᱞᱟᱝ ᱫᱚ ᱟᱹᱛᱩ ᱥᱟᱹᱜᱟᱹᱭ ᱛᱮᱫᱚ ᱢᱟᱱᱮ ᱵᱟᱭ ᱜᱟᱱᱚᱜᱼᱟ ᱱᱚᱝᱠᱟ ᱫᱚ᱾ ᱟᱹᱛᱩ ᱥᱟᱹᱜᱟᱹᱭ ᱛᱮ ᱵᱟᱭ ᱜᱟᱱᱚᱜᱼᱟ? ᱤᱧ ᱫᱚ ᱦᱟᱛᱚᱢᱟᱹᱧᱟᱢ᱾ ᱦᱮᱸ? ᱦᱟᱛᱚᱢ? ᱤᱧ ᱫᱚᱢ ᱦᱟᱛᱚᱢᱟᱹᱧᱟ, ᱦᱳᱭ᱾ ᱤᱧ ᱫᱚ ᱛᱚᱵᱮᱢ ᱵᱟᱹᱵᱩᱧ? ᱦᱳᱭ, ᱚᱱᱟ ᱛᱮᱜᱮ ᱛᱚ ᱟᱢ ᱟᱭᱳ ᱢᱟ ᱤᱧ ᱫᱚᱧ ᱜᱚᱲᱚᱢ ᱵᱩᱰᱷᱤ ᱟᱭᱳ᱾ ᱚᱱᱟ ᱛᱮᱜᱮ ᱛᱚ ᱤᱧᱮᱢ ᱦᱟᱛᱚᱢᱟᱹᱧᱟ᱾ ᱚ, ᱤᱧ ᱵᱟᱵᱟ ᱛᱟᱯᱮ ᱫᱚᱯᱮ ᱵᱚᱭᱦᱟᱜᱼᱟ? ᱦᱳᱭ᱾ ᱛᱚᱵᱮ ᱦᱟᱛᱚᱢ ᱟᱢ ᱫᱚ? ᱛᱚᱵᱮ ᱵᱟᱝ ᱜᱟᱱᱚᱜ ᱜᱮᱛᱮ? ᱵᱟᱝ ᱜᱟᱱᱚᱜᱼᱟ᱾ ᱱᱚᱝᱠᱟ ᱠᱷᱟᱱ ᱟᱹᱛᱩ ᱨᱮᱱᱟᱜ ᱥᱟᱹᱜᱟᱹᱭ ᱴᱚᱞᱟ ᱯᱟᱲᱟ ᱨᱮ ᱨᱚᱲ ᱠᱚ ᱟᱸᱡᱚᱢᱟ᱾ ᱪᱮᱫ ᱮᱢ ᱞᱟᱹᱭ ᱠᱮᱜᱼᱟ ᱨᱤᱱᱴᱤ? ᱵᱟᱝᱟ, ᱵᱟᱝᱟ, ᱪᱮᱫ ᱮᱢ ᱞᱟᱹᱭ ᱠᱮᱜᱼᱟ? ᱢᱟᱱᱮ, ᱟᱹᱛᱩ ᱥᱟᱹᱜᱟᱹᱭ ᱠᱚ ᱠᱷᱟᱨᱟᱯᱚᱜᱼᱟ᱾ ᱴᱚᱞᱟ ᱯᱟᱲᱟ ᱨᱮᱱ ᱦᱚᱲ, ᱢᱟᱱᱮ, ᱟᱹᱰᱤ ᱜᱟᱱ ᱨᱚᱲ ᱠᱚ ᱟᱸᱡᱚᱢᱟ, ᱚᱲᱟᱜ ᱦᱚᱲ ᱠᱚ ᱨᱚᱲ ᱠᱚ ᱟᱸᱡᱚᱢᱟ, ᱚᱱᱟᱢ ᱞᱟᱹᱭᱮᱜᱼᱟ ᱛᱚ? ᱦᱳᱭ᱾ ᱥᱟᱹᱜᱟᱹᱭ ᱵᱚᱫᱚᱞᱚᱜᱼᱟ, ᱚᱱᱟᱢ ᱞᱟᱹᱭᱮᱜᱼᱟ ᱛᱚ? ᱥᱟᱹᱜᱟᱹᱭ ᱵᱚᱫᱚᱞ ᱩᱛᱟᱹᱨᱚᱜᱼᱟ᱾ ᱚᱱᱠᱟ ᱡᱩᱫᱤ ᱥᱟᱹᱜᱟᱹᱭ ᱵᱚᱫᱚᱞᱚᱜᱼᱟ, ᱩᱱᱟᱹᱜ ᱡᱩᱫᱤᱢ ᱩᱭᱦᱟᱹᱨᱮᱜᱼᱟ, ᱩᱱᱟᱹᱜ ᱡᱩᱫᱤ ᱴᱚᱞᱟ ᱯᱟᱲᱟ ᱨᱮᱱ ᱦᱚᱲ ᱨᱚᱲ ᱠᱚ ᱟᱸᱡᱚᱢᱟ, ᱛᱚᱵᱮ ᱟᱹᱛᱩ ᱟᱹᱛᱩ ᱨᱮᱱ ᱠᱚᱲᱟ ᱠᱩᱲᱤ ᱫᱚ ᱵᱟᱠᱚ ᱵᱟᱯᱞᱟ ᱠᱚᱜᱼᱟ᱾ ᱟᱫᱚ ᱟᱸᱡᱚᱢ ᱢᱮ ᱨᱮᱱᱴᱟ᱾ ᱦᱮᱸ᱾ ᱩᱱᱠᱩ ᱫᱚ ᱵᱟᱠᱚ ᱵᱩᱡᱷᱟᱹᱣ ᱞᱮᱱᱟ᱾ ᱟᱞᱟᱝ ᱫᱚ ᱚᱞ ᱯᱟᱲᱦᱟᱣ ᱜᱤᱫᱽᱨᱟᱹ ᱠᱟᱱᱟ ᱞᱟᱝ, ᱟᱞᱟᱝ ᱫᱚᱞᱟᱝ ᱵᱩᱡᱷᱟᱹᱣᱟ᱾ ᱦᱳᱭ, ᱤᱧ ᱦᱚᱸ ᱠᱚᱞᱮᱡᱽ ᱢᱟᱧ ᱞᱮᱵᱮᱫ ᱛᱤᱭᱳᱜ ᱠᱟᱜᱼᱟ, ᱟᱢ ᱦᱚᱸ ᱦᱟᱭ ᱥᱠᱩᱞ ᱢᱟᱢ ᱯᱟᱨᱚᱢ ᱠᱟᱜ ᱜᱮᱭᱟ᱾ ᱦᱳᱭ᱾ ᱟᱫᱚ ᱟᱞᱟᱝ ᱫᱚᱞᱟᱝ ᱚᱞ ᱯᱟᱲᱦᱟᱣ ᱟᱠᱟᱱ ᱛᱮᱞᱟᱝ ᱵᱩᱡᱷᱟᱹᱣ ᱧᱚᱜ ᱠᱟᱱᱟ᱾ ᱦᱳᱭ᱾ ᱚᱱᱟ ᱠᱷᱟᱹᱛᱤᱨᱮᱢ ᱞᱟᱹᱭᱮᱜᱼᱟ ᱟᱞᱟᱝ ᱫᱚ ᱚᱱᱠᱟᱱ ᱵᱷᱩᱞ ᱵᱟᱞᱟᱝ ᱠᱚᱨᱟᱣᱟ᱾ ᱵᱟᱝᱟ, ᱵᱟᱞᱟᱝ ᱠᱟᱹᱢᱤᱭᱟ᱾ ᱤᱧ ᱢᱟ ᱟᱫᱚ ᱵᱟᱯᱞᱟ ᱥᱟᱱᱟᱧ ᱠᱟᱱ ᱫᱚ, ᱪᱮᱫ ᱪᱤᱠᱟᱹ ᱦᱩᱭᱩᱜᱼᱟ? ᱤᱧ ᱫᱚ ᱟᱞᱚᱢ ᱵᱟᱯᱞᱟᱜᱼᱟ, ᱟᱢ ᱵᱚᱨᱚᱝ ᱮᱴᱟᱜ ᱠᱩᱲᱤ ᱵᱟᱯᱞᱟᱜ ᱢᱮ, ᱮᱴᱟᱜ ᱟᱹᱛᱩ ᱠᱷᱚᱱ ᱟᱹᱜᱩ ᱠᱚᱢᱮ᱾ ᱮᱴᱟᱜ ᱟᱹᱛᱩ ᱠᱷᱚᱡ ᱠᱷᱟᱱ ᱫᱚ ᱜᱟᱱᱚᱜ ᱜᱮᱭᱟ᱾ ᱦᱳᱭ᱾ ᱟᱹᱛᱩ ᱨᱮᱫᱚ ᱵᱟᱝ᱾ ᱟᱹᱛᱩ ᱨᱮᱫᱚ ᱵᱟᱝᱟ᱾ ᱫᱷᱚᱨᱚ ᱟᱵᱚ ᱴᱚᱞᱟ ᱚᱱᱟ ᱫᱷᱟᱨᱮ ᱟᱹᱛᱩ᱾ ᱟᱨ ᱢᱤᱫᱴᱟᱝ ᱟᱹᱛᱩ ᱵᱟᱝ᱾ ᱦᱳᱭ, ᱚᱱᱟ ᱠᱚᱨᱮ ᱫᱚ ᱜᱟᱱᱚᱜ ᱜᱮᱭᱟ᱾ ᱯᱩᱨᱟᱹ ᱟᱹᱛᱩ ᱩᱛᱟᱹᱨ ᱨᱮᱫᱚ ᱵᱟᱭ ᱜᱟᱱᱚᱜ ᱠᱟᱱᱟ᱾ ᱵᱟᱭ ᱜᱟᱱ ᱩᱛᱟᱹᱨᱚᱜᱼᱟ᱾ ᱢᱟᱱᱮ ᱥᱟᱹᱜᱟᱹᱭ ᱵᱚᱫᱚᱞ ᱪᱟᱵᱟᱜᱼᱟ᱾ ᱥᱟᱹᱜᱟᱹᱭ ᱵᱚᱫᱚᱞ ᱪᱟᱵᱟᱜᱼᱟ ᱟᱨ ᱤᱧ ᱫᱚ ᱦᱤᱲᱤᱧ ᱠᱟᱹᱧ ᱢᱮ᱾ ᱟᱞᱟᱝ ᱫᱚ ᱵᱟᱞᱟᱝ ᱵᱟᱯᱞᱟ ᱫᱟᱲᱮᱭᱟᱜᱼᱟ᱾ ᱚᱠᱚᱭᱮᱢ ᱦᱟᱛᱚᱢᱟᱭᱟ ᱩᱱᱤᱢ ᱵᱟᱹᱦᱩᱭᱟ, ᱚᱠᱚᱭᱮᱢ ᱜᱚᱲᱚᱢ ᱵᱩᱰᱷᱤᱭᱟᱭᱟ ᱩᱱᱤ, ᱫᱩᱱᱤᱭᱟᱹ ᱥᱟᱹᱜᱟᱹᱭ ᱵᱚᱫᱚᱞᱚᱜᱼᱟ᱾ ᱦᱳᱭ᱾ ᱚᱠᱚᱭ ᱪᱚᱝ ᱮᱢ ᱠᱟᱠᱟᱭᱟ ᱩᱱᱤ ᱫᱟᱫᱟᱭ ᱦᱩᱭᱩᱜᱼᱟ᱾ ᱟᱫᱚ? ᱦᱮᱸ? ᱚᱠᱚᱭᱮᱢ ᱵᱟᱹᱵᱩ ᱟᱭᱟ ᱩᱱᱤ ᱯᱟᱹᱨᱤᱢ ᱦᱚᱧᱦᱟᱨᱟᱭᱟ᱾ ᱢᱟᱱᱮ ᱩᱞᱴᱟᱹ ᱯᱟᱞᱴᱟ ᱪᱟᱵᱟᱜᱼᱟ ᱵᱟᱥᱮ? ᱯᱩᱨᱟᱹ᱾ ᱴᱷᱤᱠ ᱠᱟᱛᱷᱟ ᱜᱮᱢ ᱞᱟᱹᱭ ᱠᱮᱜᱼᱟ᱾ ᱱᱚᱣᱟ ᱠᱟᱛᱷᱟ ᱤᱧ ᱦᱚᱧ ᱩᱭᱦᱟᱹᱨ ᱛᱤᱭᱳᱜ ᱠᱟᱛᱮ ᱤᱧ ᱦᱚᱧ ᱵᱩᱡᱷᱟᱹᱣ ᱧᱚᱜ ᱠᱮᱜᱼᱟ᱾ ᱥᱟᱹᱨᱤᱜᱮ ᱟᱹᱛᱩ ᱥᱟᱹᱜᱟᱹᱭ ᱵᱚᱫᱚᱞ ᱩᱛᱟᱹᱨᱚᱜᱼᱟ ᱴᱚᱞᱟ ᱨᱮ ᱵᱟᱯᱞᱟ ᱞᱮᱱᱠᱷᱟᱱ᱾ ᱟᱫᱚ ᱤᱧ ᱡᱮ ᱱᱚᱣᱟᱧ ᱠᱩᱥᱤᱭᱟᱜ ᱢᱮ ᱛᱟᱦᱮᱸᱫ ᱫᱚ ᱪᱮᱫ ᱤᱧ ᱪᱤᱠᱟᱹᱭᱟ? ᱦᱤᱲᱤᱧ ᱥᱟᱹᱨᱤ ᱚᱸᱰᱮ ᱠᱷᱚᱱ ᱫᱚ ᱚᱰᱚᱠ ᱩᱛᱟᱹᱨ ᱢᱤᱭᱟᱹᱧᱟ᱾ ᱛᱚ ᱟᱹᱛᱩ ᱨᱮᱱ ᱠᱩᱲᱤ ᱫᱚ ᱚᱱᱟ ᱫᱩᱞᱟᱹᱲ ᱱᱚᱡᱚᱨ ᱠᱟᱛᱮ ᱧᱮᱞ ᱠᱟᱛᱷᱟ ᱫᱚ ᱵᱟᱝᱟ ᱵᱟᱪᱮ? ᱵᱟᱝ ᱜᱮ᱾ ᱦᱮᱸ? ᱵᱟᱭ ᱴᱷᱤᱠᱟ᱾ ᱵᱟᱭ ᱴᱷᱤᱠᱟ᱾ ᱵᱟᱯᱞᱟ ᱦᱚᱸ ᱵᱟᱝ ᱥᱚᱢᱵᱷᱚᱵᱚᱜᱼᱟ, ᱵᱟᱯᱞᱟ ᱦᱚᱸ ᱵᱟᱭ ᱜᱟᱱᱚᱜᱼᱟ᱾ ᱥᱟᱹᱜᱟᱹᱭ ᱠᱟᱛᱷᱟ ᱨᱟᱠᱟᱵᱼᱟ ᱢᱩᱪᱟᱹᱫ ᱨᱮ, ᱥᱟᱹᱜᱟᱹᱭ ᱠᱟᱛᱷᱟ ᱨᱟᱠᱟᱵ ᱮᱱ ᱠᱷᱟᱱ ᱜᱮ ᱟᱫᱚ ᱵᱟᱠᱚ ᱵᱟᱯᱞᱟᱜᱼᱟ, ᱪᱟᱯᱟᱰᱤᱜᱼᱟ᱾ ᱦᱳᱭ᱾ ᱵᱟᱪᱮ? ᱠᱷᱟᱹᱞᱤ ᱫᱩᱠ ᱛᱮᱫ, ᱜᱟᱹᱵᱰᱩᱜ ᱪᱟᱹᱵᱰᱩᱜᱼᱟ, ᱫᱩᱠ ᱛᱮᱫ ᱧᱟᱢᱚᱜᱼᱟ, ᱵᱟᱪᱮ? ᱦᱳᱭ᱾ ᱚᱱᱟᱛᱮᱧ ᱢᱮᱛᱟᱢ ᱠᱟᱱᱟ, ᱟᱢ ᱫᱚ ᱦᱤᱲᱤᱧ ᱠᱟᱹᱧ ᱢᱮ, ᱟᱨ ᱤᱧ ᱦᱚᱸ ᱠᱩᱥᱤ ᱢᱟᱧ ᱠᱩᱥᱤᱭᱟᱜ ᱢᱮ ᱛᱟᱦᱮᱸᱫ, ᱤᱧ ᱦᱚᱸᱧ ᱦᱤᱲᱤᱧ ᱠᱟᱢᱟ᱾ ᱚᱱᱟ ᱠᱟᱛᱮ ᱢᱤᱫᱴᱟᱝ ᱚᱱᱟ ᱡᱟᱛᱨᱟ ᱠᱚᱨᱮᱧ ᱟᱸᱡᱚᱢ ᱵᱟᱲᱟ ᱞᱮᱫᱼᱟ ᱢᱤᱫᱴᱟᱝ ᱥᱟᱹᱭᱨᱤ, ᱟᱹᱛᱩ ᱠᱩᱲᱤ ᱫᱩᱞᱟᱹᱲ ᱢᱩᱱᱜᱟᱹ ᱜᱟᱱᱰᱟᱨ ᱞᱮᱠᱟ, ᱵᱚᱡ ᱵᱟᱹᱜᱤᱭᱟᱢᱟᱭ ᱚᱲᱮᱡ ᱟᱸᱰᱟᱨ ᱞᱮᱠᱟ᱾ ᱱᱚᱣᱟ ᱠᱟᱛᱷᱟ ᱫᱚ ᱥᱟᱹᱨᱤ ᱥᱮ? ᱟᱢᱜᱤᱧ ᱠᱩᱞᱤᱭᱮᱫ ᱢᱮ, ᱤᱧ ᱩᱞᱴᱟᱹᱢ ᱠᱩᱞᱤ᱾ ᱤᱧ ᱫᱚ ᱵᱟᱹᱧ ᱵᱟᱲᱟᱭᱟ᱾ ᱱᱚᱣᱟ ᱠᱟᱛᱷᱟ ᱫᱚ ᱥᱟᱹᱨᱤ ᱥᱮ? ᱟᱫᱚ ᱱᱚᱜᱼᱚ ᱱᱚᱝᱠᱟ ᱟᱹᱛᱩ ᱠᱩᱲᱤ ᱫᱩᱞᱟᱹᱲ ᱢᱟ ᱢᱩᱱᱜᱟᱹ ᱜᱟᱱᱰᱟᱨ ᱞᱮᱠᱟ, ᱵᱚᱡ ᱵᱟᱹᱜᱤᱭᱟᱢᱟᱭ ᱦᱟᱱᱮ ᱚᱲᱮᱡ ᱟᱸᱰᱟᱨ ᱞᱮᱠᱟ᱾ ᱟᱢ ᱢᱟᱢ ᱮᱴᱟᱜ ᱨᱮ ᱡᱟᱢᱟᱭ ᱠᱟᱛᱷᱟᱢ ᱞᱟᱹᱭᱟ, ᱤᱧ ᱮᱴᱟᱜ ᱨᱮ ᱵᱟᱯᱞᱟ ᱠᱟᱛᱷᱟᱢ ᱞᱟᱹᱭᱟ, ᱢᱟᱱᱮ ᱫᱚ ᱦᱟᱸᱜ ᱪᱷᱟᱯᱟᱰᱤ ᱮᱱᱟᱞᱟᱝ᱾ ᱦᱳᱭ᱾ ᱢᱮᱱᱫᱚ ᱥᱟᱹᱜᱟᱹᱭ ᱵᱟᱝ ᱛᱚᱯᱚᱞ ᱞᱮᱱᱟ᱾ ᱵᱟᱝ ᱜᱮ᱾ ᱚᱱᱟ ᱠᱟᱛᱷᱟ ᱫᱚ ᱛᱚᱵᱮ ᱥᱟᱹᱨᱤ ᱜᱮᱭᱟ᱾ ᱥᱟᱹᱨᱤ ᱜᱮᱭᱟ, ᱦᱳᱭ᱾ ᱥᱟᱹᱨᱤ ᱜᱮᱭᱟ, ᱢᱟᱱᱮ ᱫᱚ ᱟᱹᱛᱩ ᱨᱮ ᱫᱩᱞᱟᱹᱲ ᱠᱟᱛᱷᱟ ᱜᱮ ᱵᱟᱝ᱾ ᱠᱩᱲᱤ ᱪᱮᱫ ᱠᱚᱲᱟ ᱪᱮᱫ, ᱦᱳᱭ᱾ ᱵᱟᱱᱟᱨ ᱯᱟᱥᱴᱟ ᱛᱮᱜᱮ ᱥᱚᱢᱟᱱ ᱜᱮᱭᱟ, ᱥᱮ ᱵᱟᱝ? ᱠᱩᱲᱤ ᱦᱚᱸ ᱠᱚᱲᱟ ᱫᱩᱞᱟᱹᱲ ᱠᱟᱛᱷᱟ ᱵᱟᱝᱟ, ᱠᱚᱲᱟ ᱦᱚᱸ ᱠᱩᱲᱤ ᱫᱩᱞᱟᱹᱲ ᱠᱟᱛᱷᱟ ᱵᱟᱝᱟ᱾ ᱴᱷᱤᱠ ᱜᱤᱧ ᱵᱩᱡᱷᱟᱹᱣ ᱧᱟᱢ ᱠᱮᱫᱼᱟ, ᱛᱚᱵᱮ ᱫᱚ ᱤᱧ ᱦᱚᱸᱧ ᱢᱚᱦᱰᱟᱜᱼᱟ, ᱟᱫᱚ ᱠᱚᱞᱮᱡᱽ ᱥᱮᱱ ᱜᱤᱧ ᱪᱟᱞᱟᱜᱼᱟ᱾ ᱦᱳᱭ ᱛᱚᱵᱮ᱾ ᱥᱮ ᱵᱟᱝ? ᱟᱨ ᱤᱧ ᱦᱚᱸ ᱫᱚᱠᱟᱱ ᱥᱮᱱ ᱨᱩᱣᱟᱹᱲ ᱦᱤᱡᱩᱜ ᱟᱹᱧ᱾ ᱦᱳᱭ ᱛᱚᱵᱮ ᱢᱟ᱾ ᱢᱟ᱾ ᱫᱩ᱾ ᱫᱩ ᱛᱚᱵᱮ᱾ ᱦᱳᱭ᱾ ᱥᱟᱹᱨᱤᱜᱮ ᱵᱚᱭᱦᱟ ᱢᱤᱥᱤ ᱠᱚ, ᱟᱹᱛᱩ ᱨᱮ ᱫᱩᱞᱟᱹᱲ ᱠᱟᱛᱮ ᱨᱤᱠᱥ ᱟᱞᱚᱵᱚᱱ ᱦᱟᱛᱟᱣ ᱢᱟ᱾ ᱪᱮᱫᱟᱜ ᱥᱮ ᱟᱹᱛᱩ ᱨᱮ ᱫᱩᱞᱟᱹᱲ ᱞᱮᱠᱷᱟᱱ ᱯᱩᱭᱞᱩ ᱨᱮ ᱮᱴᱠᱮᱴᱚᱬᱮ ᱥᱤᱨᱡᱟᱹᱜᱼᱟ, ᱫᱚᱥᱟᱨ ᱨᱮ ᱟᱵᱚ ᱟᱹᱛᱩ ᱨᱮᱱᱟᱜ ᱥᱟᱹᱜᱟᱹᱭ ᱡᱟᱦᱟᱸ ᱛᱤᱱᱟᱹᱜ ᱜᱮ ᱢᱮᱱᱟᱜᱼᱟ, ᱡᱷᱚᱛᱚ ᱥᱟᱹᱜᱟᱹᱭ ᱚᱫᱚᱞ ᱵᱚᱫᱚᱞ ᱪᱟᱵᱟᱜᱼᱟ, ᱢᱮᱱᱫᱚ ᱦᱟᱱᱛᱮ ᱱᱟᱛᱮ ᱪᱟᱵᱟᱜᱼᱟ᱾ ᱚᱱᱟ ᱠᱷᱟᱹᱛᱤᱨ ᱟᱹᱛᱩ ᱨᱮ ᱵᱟᱝ ᱫᱩᱞᱟᱹᱲ ᱜᱮ ᱱᱟᱯᱟᱭᱟ᱾